ᱥᱟᱣᱩᱛᱷ ᱠᱳᱨᱤᱭᱟ ᱟᱨ ᱤᱭᱩᱯᱤ ᱥᱚᱨᱠᱟᱨ ᱜᱚᱲᱚ ᱥᱚᱯᱚᱦᱚᱫ ᱛᱮ ᱚᱡᱳᱫᱽᱫᱷᱟ ᱨᱮ ᱢᱤᱫᱴᱟᱝ ᱯᱟᱨᱠ ᱵᱮᱱᱟᱣ ᱠᱟᱹᱢᱤ ᱦᱚᱨᱟ ᱪᱟᱹᱞᱩ ᱟᱠᱟᱱᱟ᱾ ᱱᱚᱣᱟ ᱫᱚ ᱫᱟᱨᱟᱭ ᱠᱟᱱ ᱫᱤᱣᱟᱞᱤ ᱨᱮ ᱩᱰᱷᱟᱹᱣ ᱥᱟᱹᱜᱩᱱᱚᱜᱼᱟ᱾ And in Ayodhya, my government and the UP government is building a Ayodhya Princess Hearse Park. And this is already, actually, if there is not COVID, then already it should be open. Petrol ᱟᱨ ᱰᱤᱡᱮᱞ ᱨᱮᱱᱟᱜ ᱜᱚᱱᱚᱝ ᱵᱟᱹᱲᱛᱤ ᱟᱠᱟᱱ ᱠᱷᱟᱹᱛᱤᱨ ᱛᱮ ᱛᱨᱤᱯᱩᱨᱟ ᱯᱚᱱᱚᱛ ᱨᱤᱱ ᱠᱚᱝᱜᱨᱮᱥ ᱠᱟᱹᱢᱤᱭᱟᱹ ᱠᱚ ᱦᱩᱞᱥᱟᱹᱭ ᱞᱮᱫᱟ᱾ ᱚᱱᱟ ᱯᱚᱱᱚᱛ ᱨᱤᱱᱤᱡ ᱠᱚᱝᱜᱨᱮᱥ ᱯᱟᱨᱥᱮᱛ ᱯᱤᱡᱩᱥ ᱠᱟᱱᱛᱤ ᱵᱤᱥᱣᱟᱥ ᱟᱜ ᱟᱹᱜᱩᱣᱟᱹᱱ ᱛᱮ ᱚᱱᱟ ᱠᱟᱹᱢᱤ ᱦᱚᱨᱟ ᱫᱚ ᱩᱨᱟᱹᱞ ᱞᱮᱱᱟ᱾ ᱱᱮᱯᱟᱞ ᱨᱮᱱᱟᱜ ᱥᱤᱱᱫᱷᱩ ᱯᱟᱞᱪᱚᱠ ᱠᱷᱚᱱᱚᱛ ᱨᱮ ᱟᱹᱰᱤ ᱡᱳᱨ ᱫᱟᱜ ᱡᱟᱹᱯᱩᱫ ᱠᱷᱟᱹᱛᱤᱨ ᱛᱮ ᱟᱭᱢᱟ ᱡᱟᱭᱜᱟ ᱠᱚᱨᱮ ᱵᱟᱱ ᱟᱠᱟᱱᱟ, ᱚᱲᱟᱜ ᱫᱩᱣᱟᱹᱨ ᱠᱚ ᱩᱱᱩᱢ ᱟᱠᱟᱱᱟ᱾ ᱚᱱᱟ ᱵᱟᱱ ᱨᱮ ᱱᱤᱛ ᱫᱷᱟᱹᱨᱤᱡ ᱛᱮ ᱮᱭᱟᱭ ᱦᱚᱲ ᱠᱚ ᱵᱚᱸᱜᱟ ᱛᱟᱞᱟ ᱟᱠᱟᱱᱟ᱾ ᱯᱚᱱᱚᱛ ᱨᱤᱱ ᱵᱟᱨᱭᱟ ᱠᱩᱲᱤ ᱦᱚᱯᱚᱱ ᱪᱮᱛᱟᱱ ᱨᱮ ᱵᱮᱵᱟᱹᱲᱤᱡ ᱜᱷᱚᱴᱚᱱ ᱦᱩᱭ ᱟᱠᱟᱱ ᱠᱷᱟᱹᱛᱤᱨ ᱴᱤᱯᱤᱥᱤᱥᱤ ᱯᱟᱨᱥᱮᱛ ᱯᱤᱡᱩᱥ ᱠᱟᱱᱛᱤ ᱵᱤᱥᱣᱟᱥ ᱛᱨᱤᱯᱩᱨᱟ ᱥᱚᱨᱠᱟᱨ ᱮ ᱦᱤᱨᱠᱟᱹ ᱟᱠᱟᱫᱮᱭᱟ᱾ ᱛᱩᱨᱩᱭ ᱡᱩᱣᱟᱹᱱ ᱠᱚᱲᱟ ᱚᱱᱟ ᱵᱮᱵᱟᱹᱲᱤᱡ ᱜᱷᱚᱴᱚᱱ ᱫᱚᱠᱚ ᱠᱚᱨᱟᱣ ᱞᱮᱫᱟ᱾ ᱱᱚᱣᱟ ᱤᱫᱤ ᱠᱟᱛᱮ ᱱᱤᱛ ᱫᱷᱟᱹᱨᱤᱡ ᱚᱸᱰᱮᱱᱤᱡ ᱥᱚᱨᱠᱟᱨ ᱛᱷᱤᱨ ᱟᱠᱟᱱᱟᱭ᱾ Every day, incident of rape, torture, extortion, cheating are taking place in Tripura, and torture upon women has become a routine matter in Tripura. ᱛᱟᱞᱢᱟ ᱢᱚᱱᱛᱨᱤ ᱚᱨᱡᱩᱱ ᱢᱩᱱᱰᱟ ᱦᱚᱞᱟ ᱩᱰᱷᱟᱹᱣ ᱥᱟᱹᱜᱩᱱ ᱠᱮᱫᱟᱭ ᱥᱚᱝᱠᱚᱞᱯ ᱥᱮ ᱥᱤᱫᱷᱤ ᱢᱤᱥᱚᱱ ᱵᱚᱱᱫᱷᱚᱱ ᱯᱚᱨᱛᱚᱱ᱾ ᱱᱚᱣᱟ ᱯᱚᱨᱛᱚᱱ ᱛᱮ ᱟᱹᱫᱤᱵᱟᱹᱥᱤ ᱠᱚᱣᱟᱜ ᱩᱛᱱᱟᱹᱣ ᱦᱩᱭᱩᱜᱼᱟ ᱢᱮᱱᱛᱮ ᱞᱟᱹᱭ ᱞᱮᱫᱟᱭ᱾ अनुसूचित जनजातियों की सामाजिक आर्थिक स्थिति में सुधार के प्रति भारत सरकार विशेष रूप से प्रतिबद्ध है, गंभीर है। माननीय प्रधानमंत्री जी ने हम सबको आह्वान किया है, सबका साथ, सबका विकास एवं सबका विश्वास। ᱵᱤᱡᱮᱯᱤ ᱟᱹᱜᱩᱣᱟᱹᱱ ᱟᱨ ᱵᱟᱝ ᱧᱩᱛᱩᱢᱟᱱ ᱵᱚᱞᱤᱣᱩᱰ ᱮᱠᱴᱚᱨ ᱢᱤᱛᱷᱩᱱ ᱪᱚᱠᱨᱚᱵᱚᱨᱛᱤᱭᱟᱜ ᱵᱟᱪᱷᱱᱟᱣ ᱯᱨᱚᱪᱟᱨ ᱚᱠᱛᱚ ᱨᱮᱱᱟᱜ ᱰᱟᱭᱞᱚᱜ "ᱟᱢᱤ ᱠᱚᱵᱨᱟ ᱟᱨ ᱢᱟᱨᱵᱚ ᱮᱠᱷᱟᱱᱮ ᱯᱚᱲᱵᱚ ᱥᱮᱣᱥᱟᱱᱮ" ᱵᱤᱨᱩᱫᱷ ᱠᱟᱛᱮ ᱢᱤᱫ ᱯᱩᱞᱤᱥ ᱛᱷᱟᱱᱟ ᱨᱮ ᱮᱯᱷᱟᱭᱟᱨ ᱟᱠᱟᱫᱟᱭ ᱢᱤᱫ ᱴᱤᱮᱢᱥᱤ ᱟᱹᱜᱩᱣᱟᱹᱱ᱾ ᱱᱚᱣᱟ ᱵᱟᱨᱮᱛᱮ ᱠᱩᱞᱤ ᱞᱟᱹᱜᱤᱫ ᱦᱚᱞᱟ ᱢᱤᱛᱷᱩᱱ ᱛᱷᱟᱱᱟ ᱛᱮᱠᱚ ᱠᱩᱞ ᱞᱮᱫᱮᱭᱟ᱾ ᱡᱷᱟᱲᱠᱷᱚᱸᱰ ᱯᱚᱱᱚᱛ ᱨᱮᱱᱟᱜ ᱨᱟᱢᱜᱚᱲ ᱦᱚᱱᱚᱛ ᱥᱟᱜᱟᱛᱩ ᱟᱹᱛᱩ ᱨᱤᱱ ᱢᱟᱹᱡᱷᱤ ᱵᱟᱵᱟ ᱨᱟᱡᱽᱵᱚᱞ ᱢᱟᱹᱡᱷᱤᱭᱟᱜ ᱟᱸᱫᱮ ᱞᱮᱠᱟᱛᱮ ᱥᱟᱹᱜᱩᱱ ᱢᱟᱦᱟ ᱦᱤᱞᱚᱜ ᱢᱤᱫ ᱫᱩᱯᱲᱩᱵ ᱦᱩᱭ ᱥᱟᱹᱛ ᱟᱠᱟᱱᱟ᱾ ᱥᱟᱱᱛᱟᱲᱤ ᱤᱛᱩᱱ ᱟᱥᱲᱟ ᱟᱹᱰᱤ ᱩᱥᱟᱹᱨᱟ ᱥᱟᱹᱦᱤᱡ ᱵᱮᱨᱮᱫ ᱟᱨ ᱟᱭᱳ ᱟᱲᱟᱝ ᱨᱮᱱᱟᱜ ᱩᱛᱱᱟᱹᱣ, ᱞᱟᱭᱼᱞᱟᱠᱪᱟᱨ, ᱦᱟᱥᱟ ᱵᱷᱟᱥᱟ ᱡᱤᱣᱤ ᱫᱚᱦᱚᱭ ᱞᱟᱹᱜᱤᱫ ᱱᱚᱣᱟ ᱤᱛᱩᱱ ᱟᱥᱲᱟ ᱠᱚ ᱵᱮᱨᱮᱫ ᱞᱟᱹᱠᱛᱤ ᱠᱟᱱᱟ ᱢᱮᱱᱛᱮ ᱜᱟᱞᱚᱪᱤᱭᱟᱹ ᱠᱚᱠᱚ ᱜᱟᱞᱚᱪ ᱞᱮᱫᱟ᱾ ᱫᱤᱞᱞᱤ ᱨᱮᱱᱟᱜ ᱮᱢᱥ ᱦᱟᱥᱯᱟᱛᱟᱞ ᱨᱮ ᱯᱚᱞᱚᱢᱮᱱ ᱧᱤᱫᱟᱹ 12 ᱴᱟᱲᱟᱝ ᱚᱠᱛᱚ ᱟᱨᱮ ᱛᱟᱞᱟᱨᱮ ᱵᱚᱛᱚᱨᱟᱱᱟᱜ ᱥᱮᱸᱜᱮᱞ ᱫᱷᱚᱨᱟᱣ ᱞᱮᱱᱟ᱾ ᱥᱮᱸᱜᱮᱞ ᱤᱬᱤᱡ ᱞᱟᱹᱜᱤᱫ ᱛᱮ 20 ᱜᱚᱴᱟᱝ ᱥᱮᱸᱜᱮᱞ ᱤᱬᱤᱡ ᱜᱟᱹᱰᱤ ᱥᱮᱴᱮᱨ ᱞᱮᱱᱟ᱾ ᱱᱚᱣᱟ ᱥᱮᱸᱜᱮᱞ ᱪᱟᱯᱟᱫ ᱛᱮ ᱱᱤᱛ ᱫᱷᱟᱹᱨᱤᱡ ᱛᱮ ᱚᱠᱚᱭ ᱜᱚᱡ ᱜᱩᱨ ᱟᱨ ᱵᱟᱝ ᱜᱷᱟᱹᱞ ᱨᱮᱱᱟᱜ ᱨᱮᱛᱮᱫ ᱵᱟᱝ ᱵᱟᱰᱟᱭ ᱟᱠᱟᱱᱟ᱾ फिलहाल तो लाइट इन्वॉल्व नहीं है, तो सैंपल्स वहाँ पे लिया। सर, कोविड रिलेटेड वर्क वहाँ पर है। कोविड के ही सैंपल है। कितना टाइम लग सकता है अभी कंट्रोल होने में? 1 घंटा लग सकता है। ᱫᱤᱱᱟᱹᱢ ᱜᱮ ᱦᱟᱺᱰᱤ ᱟᱹᱠᱷᱨᱤᱧ ᱫᱚ ᱚᱠᱚᱭ ᱥᱟᱱᱟᱭᱮᱭᱟ? ᱢᱮᱱᱠᱷᱟᱱ ᱞᱟᱡ ᱡᱟᱞᱟ ᱠᱷᱟᱹᱛᱤᱨ ᱛᱮ ᱟᱹᱰᱤ ᱜᱟᱱ ᱛᱤᱨᱞᱟᱹ ᱠᱚ ᱵᱚᱲᱦᱮ ᱟᱠᱟᱱᱟ᱾ ᱢᱮᱱᱠᱷᱟᱱ ᱡᱷᱟᱲᱠᱷᱚᱸᱰ ᱨᱤᱱ ᱛᱤᱨᱞᱟᱹ ᱠᱚ ᱞᱟᱹᱜᱤᱫ ᱯᱷᱩᱞᱳ ᱡᱷᱟᱱᱚ ᱛᱷᱩᱢ ᱠᱟᱹᱢᱤ ᱦᱚᱨᱟ ᱦᱚᱛᱮᱛᱮ ᱦᱟᱺᱰᱤ ᱯᱟᱹᱣᱨᱟᱹ ᱟᱹᱠᱷᱨᱤᱧ ᱵᱮᱜᱚᱨ ᱦᱚᱸ ᱟᱹᱥᱩᱞᱚᱜ ᱨᱮᱱᱟᱜ ᱱᱟᱣᱟ ᱰᱟᱦᱟᱨ ᱩᱫᱩᱜ ᱨᱮᱱᱟᱜ ᱠᱩᱨᱩᱢᱩᱴᱩ ᱟᱠᱟᱫᱟ ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛᱚ ᱥᱚᱨᱮᱱ᱾ ᱥᱚᱱᱟ ᱨᱮᱱᱟᱜ ᱥᱟᱡᱽ ᱥᱟᱢᱟᱱ ᱨᱮ ᱦᱚᱞᱢᱟᱨᱠ ᱪᱤᱱᱦᱟᱹ ᱫᱚ ᱮᱠᱟᱞ ᱜᱮ ᱡᱟᱹᱨᱩᱲᱟᱱᱟ᱾ ᱱᱚᱣᱟ ᱞᱟᱹᱜᱤᱫ ᱵᱷᱟᱨᱚᱛ ᱥᱚᱨᱠᱟᱨ ᱡᱚᱛᱚ ᱥᱟᱡᱽ ᱥᱟᱢᱟᱱ ᱨᱮ ᱦᱚᱞᱢᱟᱨᱠ ᱪᱤᱱᱦᱟᱹ ᱮᱢ ᱞᱟᱹᱜᱤᱫ ᱟᱹᱱ ᱟᱹᱨᱤ ᱟᱹᱰᱤ ᱞᱚᱜᱚᱱᱮ ᱟᱹᱜᱩᱭᱟ᱾ ᱥᱟᱡᱽ ᱥᱟᱯᱟᱵ ᱠᱤᱨᱤᱧ ᱦᱚᱲ ᱠᱚ ᱦᱟᱹᱱ ᱵᱟᱝ ᱦᱩᱭ ᱞᱟᱹᱜᱤᱫ ᱱᱚᱣᱟ ᱟᱹᱱ ᱟᱹᱨᱤ ᱞᱟᱹᱜᱩ ᱮᱠᱟᱞ ᱜᱮ ᱞᱟᱹᱠᱛᱤᱭᱟᱱᱟ᱾ Positive step by the government and इससे लोगों का काफ़ी ज्वेलर्स पे विश्वास बनेगा और जितने भी as a jewellery community India के अंदर है, उनके लिए बहुत ये पॉजिटिव चीज़ें लाएगा आने वाले टाइम के अंदर। जो गोल्ड की ज्वेलरी है, वो तो 22 कैरेट्स में ही होती है और वो काफ़ी सारे ज्वेलर्स, मैं मानता हूँ, ऑल इंडिया लेवल पे हॉलमार्क आज की डेट में बेच रहे हैं, जिनका 100% स्टॉक हॉलमार्क्ड ही है। और जो 14-18 की ज्वेलरी है, वो मैक्सिमम ज्वेलरी डायमंड की होती है। 95% ऑफ the jewellery diamonds की होती है। तो डायमंड ज्वेलरी बहुत सारे लोग हॉलमार्क नहीं करवाते थे, बट वो धीरे धीरे करवाने लग जाएंगे, क्योंकि अभी सरकार का जो आया है, वो ये आया है कि आपको 22 कैरेट की गोल्ड ज्वेलरी हॉलमार्क कंपलसरी करी है गवर्नमेंट ने। बट मैं ये मानता हूँ कि थोड़े टाइम के अंदर 14-18 भी उसके अंदर आने लग जाएंगे।